ᱵᱚᱭᱦᱟ ᱠᱚ, ᱠᱮᱱᱥᱟᱨ ᱵᱮᱢᱟᱨ ᱫᱚ ᱥᱮᱫᱟᱭ ᱵᱮᱢᱟᱨ ᱠᱟᱱᱟ᱾ ᱱᱟᱢᱵᱟᱨ 1, ᱱᱳᱡᱽ cancer, number 2, mouth cancer, number 3, uterus cancer, number 4, liver cancer, number 5, breast cancer, number 6, brain tumor, number 7, prostate cancer, number 8, blood cancer. ᱤᱥᱤ ᱥᱮᱨᱢᱟ ᱠᱷᱚᱡᱽ ᱠᱟᱛᱮ ᱵᱟᱰᱟᱭ ᱧᱟᱢᱮᱱᱟ, ᱱᱚᱣᱟ ᱫᱚ ᱥᱮᱫᱟᱭ ᱵᱮᱢᱟᱨ ᱠᱟᱱᱟ᱾ ᱤᱥᱤ ᱥᱮᱨᱢᱟ ᱠᱷᱚᱡᱽ ᱠᱟᱛᱮ ᱵᱟᱰᱟᱭ ᱧᱟᱢᱮᱱᱟ, ᱱᱚᱣᱟ ᱫᱚ ᱥᱮᱫᱟᱭ ᱵᱮᱢᱟᱨ ᱠᱟᱱᱟ᱾ ᱱᱟᱢᱵᱟᱨ 1, ᱱᱳᱡᱽ ᱠᱮᱱᱥᱟᱨ ᱫᱚ ᱢᱩ ᱢᱟᱭᱟᱢ ᱱᱟᱠ ᱥᱤᱢᱲᱟᱹ ᱱᱟᱠ ᱦᱟᱹᱲᱤᱥ ᱵᱮᱢᱟᱨ ᱠᱟᱱᱟ᱾ ᱱᱳᱡᱽ ᱠᱮᱱᱥᱟᱨ ᱫᱚ ᱢᱩ ᱢᱟᱭᱟᱢ ᱱᱟᱠ ᱥᱤᱢᱲᱟᱹ ᱱᱟᱠ ᱦᱟᱹᱲᱤᱥ ᱵᱮᱢᱟᱨ ᱠᱟᱱᱟ᱾ ᱱᱳᱡᱽ ᱠᱮᱱᱥᱟᱨ, ᱢᱩ ᱢᱟᱭᱟᱢ, ᱱᱟᱠ ᱦᱟᱹᱲᱤᱥ, ᱱᱟᱠ ᱥᱤᱢᱲᱟᱹ ᱵᱮᱫ ᱵᱤᱜᱽᱭᱟᱱ ᱯᱷᱚᱨᱢᱩᱞᱟ ᱛᱮ ᱯᱮᱥᱮᱱᱴ ᱡᱩᱫᱤ ᱵᱚᱱ ᱨᱟᱱᱮ ᱠᱟᱱᱟ, 3-4 ᱫᱤᱱ ᱛᱮ ᱯᱮᱥᱮᱱᱴ ᱮ ᱟᱨᱟᱢᱚᱜ ᱜᱮᱭᱟ᱾ ᱱᱟᱢᱵᱟᱨ 2, ᱢᱟᱣᱩᱛᱷ ᱠᱮᱱᱥᱟᱨ, ᱥᱤᱛᱞᱤ, ᱢᱟᱥᱠᱩᱲᱟᱹ, ᱯᱟᱭᱨᱤᱭᱟ, ᱰᱟᱴᱟ ᱦᱟᱹᱲᱤᱥ ᱵᱮᱢᱟᱨ ᱠᱟᱱᱟ᱾ ᱢᱟᱣᱩᱛᱷ ᱠᱮᱱᱥᱟᱨ, ᱥᱤᱛᱞᱤ, ᱢᱟᱥᱠᱩᱲᱟᱹ, ᱯᱟᱭᱨᱤᱭᱟ, ᱰᱟᱴᱟ ᱦᱟᱹᱲᱤᱥ ᱵᱮᱫ ᱵᱤᱜᱽᱭᱟᱱ ᱯᱷᱚᱨᱢᱩᱞᱟ ᱛᱮ ᱵᱮᱢᱟᱨ ᱡᱩᱫᱤ ᱵᱚᱱ ᱨᱟᱱᱮ ᱠᱟᱱᱟ, 3-4 ᱫᱤᱱ ᱛᱮ ᱯᱮᱥᱮᱱᱴ ᱮ ᱟᱨᱟᱢᱚᱜ ᱜᱮᱭᱟ᱾ ᱱᱟᱢᱵᱟᱨ 3, ᱤᱭᱩᱴᱨᱟᱥ ᱠᱮᱱᱥᱟᱨ ᱫᱚ ᱵᱟᱨ ᱵᱟᱨ ᱢᱟᱥᱤᱠ ᱦᱩᱭᱩᱜ, ᱢᱟᱥᱤᱠ ᱵᱟᱝ ᱵᱚᱱᱫᱚ, ᱦᱟᱹᱲᱤᱥ ᱵᱮᱢᱟᱨ ᱠᱟᱱᱟ᱾ ᱤᱭᱩᱴᱨᱟᱥ ᱠᱮᱱᱥᱟᱨ ᱫᱚ ᱵᱟᱨ ᱵᱟᱨ ᱢᱟᱥᱤᱠ ᱦᱩᱭᱩᱜ, ᱢᱟᱥᱤᱠ ᱵᱟᱝ ᱵᱚᱱᱫᱚ ᱵᱮᱢᱟᱨ ᱠᱟᱱᱟ᱾ ᱤᱭᱩᱴᱨᱟᱥ ᱠᱮᱱᱥᱟᱨ ᱵᱟᱨ ᱵᱟᱨ ᱢᱟᱥᱤᱠ ᱦᱩᱭᱩᱜ, ᱢᱟᱥᱤᱠ ᱵᱟᱝ ᱵᱚᱱᱫᱚ, ᱵᱮᱫ ᱵᱤᱜᱽᱭᱟᱱ ᱯᱷᱚᱨᱢᱩᱞᱟ ᱛᱮ ᱯᱮᱥᱮᱱᱴ ᱡᱩᱫᱤ ᱵᱚᱱ ᱨᱟᱱᱮ ᱠᱟᱱᱟ, 3-4 ᱫᱤᱱ ᱛᱮ ᱯᱮᱥᱮᱱᱴ ᱮ ᱟᱨᱟᱢᱚᱜ ᱜᱮᱭᱟ᱾ ᱱᱟᱢᱵᱟᱨ 4, ᱞᱤᱵᱷᱟᱨ ᱠᱮᱱᱥᱟᱨ ᱫᱚ ᱢᱟᱭᱟᱝ ᱡᱷᱟᱲᱟ ᱡᱟᱹᱰᱤ ᱵᱮᱢᱟᱨ ᱠᱟᱱᱟ᱾ ᱞᱤᱵᱷᱟᱨ ᱠᱮᱱᱥᱟᱨ ᱫᱚ ᱢᱟᱭᱟᱝ ᱡᱷᱟᱲᱟ ᱡᱟᱹᱰᱤ ᱵᱮᱢᱟᱨ ᱠᱟᱱᱟ᱾ ᱢᱟᱭᱟᱝ ᱡᱷᱟᱲᱟ ᱡᱟᱹᱰᱤ ᱞᱤᱵᱷᱟᱨ ᱠᱮᱱᱥᱟᱨ ᱵᱮᱫ ᱵᱤᱜᱽᱭᱟᱱ ᱯᱷᱚᱨᱢᱩᱞᱟ ᱛᱮ ᱯᱮᱥᱮᱱᱴ ᱡᱩᱫᱤ ᱵᱚᱱ ᱨᱟᱱᱮ ᱠᱟᱱᱟ, 3-4 ᱫᱤᱱ ᱛᱮ ᱯᱮᱥᱮᱱᱴ ᱮ ᱟᱨᱟᱢᱚᱜ ᱜᱮᱭᱟ᱾ ᱱᱟᱢᱵᱟᱨ 5, ᱵᱨᱮᱥᱴ ᱠᱮᱱᱥᱟᱨ ᱫᱚ ᱛᱚᱣᱟ ᱜᱤᱞᱴᱷᱤ, ᱛᱚᱣᱟ ᱜᱷᱟᱣ ᱠᱟᱱᱟ᱾ ᱵᱨᱮᱥᱴ ᱠᱮᱱᱥᱟᱨ ᱫᱚ ᱛᱚᱣᱟ ᱜᱷᱤᱞᱴᱤ ᱛᱚᱣᱟ ᱜᱷᱟᱣ ᱠᱟᱱᱟ᱾ ᱛᱚᱣᱟ ᱜᱷᱤᱞᱴᱤ ᱛᱚᱣᱟ ᱜᱷᱟᱣ, ᱵᱨᱮᱥᱴ ᱠᱮᱱᱥᱟᱨ, ᱵᱮᱫ ᱵᱤᱜᱽᱭᱟᱱ ᱯᱷᱚᱨᱢᱩᱞᱟ ᱛᱮ ᱯᱮᱥᱮᱱᱴ ᱡᱩᱫᱤ ᱵᱚᱱ ᱨᱟᱱᱮ ᱠᱟᱱᱟ, 3-4 ᱫᱤᱱ ᱛᱮ ᱯᱮᱥᱮᱱᱴ ᱮ ᱟᱨᱟᱢ ᱤᱫᱤᱜ ᱜᱮᱭᱟ᱾ ᱱᱟᱢᱵᱟᱨ 6, ᱵᱨᱮᱱ ᱴᱤᱭᱩᱢᱟᱨ, ᱵᱨᱮᱱ ᱥᱴᱨᱳᱠ, ᱢᱟᱨᱮ ᱵᱚᱦᱚᱜ ᱦᱟᱹᱥᱩ ᱠᱟᱱᱟ᱾ ᱵᱮᱫ ᱵᱤᱜᱽᱭᱟᱱ ᱯᱷᱚᱨᱢᱩᱞᱟ ᱠᱮ ᱥᱟᱛᱷ ᱯᱮᱥᱮᱱᱴ ᱡᱩᱫᱤ ᱵᱚᱱ ᱨᱟᱱᱮ ᱠᱟᱱᱟ, 3-4 ᱫᱤᱱ ᱛᱮ ᱯᱮᱥᱮᱱᱴ ᱮ ᱟᱨᱟᱢ ᱤᱫᱤᱜ ᱜᱮᱭᱟ᱾ ᱱᱟᱢᱵᱟᱨ 7, ᱯᱨᱚᱥᱴᱮᱴ ᱠᱮᱱᱥᱟᱨ ᱫᱚ ᱨᱟᱪᱟᱦᱚᱨ ᱴᱤᱭᱩᱢᱟᱨ ᱨᱮᱭᱟᱜ ᱵᱮᱢᱟᱨ ᱠᱟᱱᱟ᱾ ᱵᱮᱫ ᱵᱤᱜᱽᱭᱟᱱ ᱯᱷᱚᱨᱢᱩᱞᱟ ᱠᱮ ᱥᱟᱛᱷ ᱯᱮᱥᱮᱱᱴ ᱡᱩᱫᱤ ᱵᱚᱱ ᱨᱟᱱᱮ ᱠᱟᱱᱟ, 3-4 ᱫᱤᱱ ᱛᱮ ᱟᱨᱟᱢᱚᱜ ᱜᱮᱭᱟ᱾ ᱱᱟᱢᱵᱟᱨ 8, ᱵᱞᱟᱰ ᱠᱮᱱᱥᱟᱨ, ᱠᱳᱞᱮᱥᱴᱨᱚᱞ, ᱢᱟᱭᱟᱝ ᱠᱷᱟᱨᱟᱯ ᱵᱮᱢᱟᱨ ᱠᱟᱱᱟ᱾ ᱵᱞᱟᱰ ᱠᱮᱱᱥᱟᱨ, ᱠᱳᱞᱮᱥᱴᱨᱚᱞ, ᱢᱟᱭᱟᱢ ᱠᱷᱟᱨᱟᱯ ᱵᱮᱢᱟᱨ ᱠᱟᱱᱟ᱾ ᱵᱮᱫ ᱵᱤᱜᱽᱭᱟᱱ ᱯᱷᱚᱨᱢᱩᱞᱟ ᱛᱮ ᱢᱟᱭᱟᱝ ᱠᱷᱟᱨᱟᱯ, ᱠᱳᱞᱮᱥᱴᱨᱚᱞ ᱵᱮᱢᱟᱨ ᱡᱩᱫᱤ ᱵᱚᱱ ᱨᱟᱱᱮ ᱠᱟᱱᱟ, 3-4 ᱫᱤᱱ ᱛᱮ ᱯᱮᱥᱮᱱᱴ ᱮ ᱟᱨᱟᱢ ᱤᱫᱤᱜ ᱜᱮᱭᱟ᱾ ᱟᱞᱚᱯᱮ ᱵᱚᱛᱚᱨᱚᱜᱼᱟ ᱟᱨ ᱨᱟᱱ ᱛᱮᱜᱮ ᱵᱚᱱ ᱪᱟᱵᱟᱭᱟ᱾ ᱢᱟ ᱮᱱᱠᱷᱟᱱ ᱟᱯᱮ ᱫᱤᱱᱟᱹᱢ ᱧᱟᱯᱟᱢ ᱯᱮ ᱵᱤᱨ ᱢᱟᱴᱤ ᱵᱤᱨᱫᱟᱹᱜᱟᱲ, ᱟᱹᱛᱩ ᱯᱟᱺᱰᱩᱜᱤᱛᱤᱡ, ᱛᱷᱟᱱᱟ ᱨᱟᱡᱽᱱᱚᱜᱚᱨ, ᱡᱤᱞᱟ ᱥᱟᱨᱟᱭᱠᱮᱞᱟ ᱠᱷᱟᱨᱥᱚᱣᱟ, ᱡᱷᱟᱲᱠᱷᱚᱸᱰ ᱨᱮ᱾ ᱱᱚᱢᱵᱚᱨ 7250275898᱾ ᱵᱟᱫ ᱵᱟᱹᱠᱤ ᱠᱷᱚᱵᱚᱨ ᱫᱚ ᱥᱟᱨᱱᱟ ᱫᱷᱚᱨᱚᱢ ᱜᱩᱨᱩ ᱤᱭᱩᱴᱩᱵᱽ ᱪᱮᱱᱮᱞ ᱨᱮ ᱧᱮᱞ ᱤᱫᱤ ᱛᱟᱵᱚᱱ᱾